ᱡᱚᱦᱟᱨ ᱜᱮ ᱥᱟᱱᱟᱢ ᱠᱚ, ᱟᱹᱞᱤᱧ ᱜᱮ ᱞᱟᱠᱷᱢᱟ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱜᱼᱟ ᱛᱮᱦᱮᱧ ᱨᱚᱱᱚᱲ ᱨᱮᱱᱟᱜ ᱟᱨ ᱢᱤᱫᱴᱟᱝ ᱱᱟᱣᱟ ᱡᱤᱱᱤᱥ ᱵᱚᱱ ᱧᱮᱞᱟ᱾ ᱟᱫᱚ ᱱᱚᱣᱟ ᱢᱟᱲᱟᱝ ᱨᱮᱵᱚᱱ ᱧᱮᱞ ᱟᱠᱟᱫ ᱜᱮᱭᱟ ᱯᱟᱹᱨᱤᱥ ᱠᱚᱨᱮᱱᱟᱜ, ᱢᱟᱱᱮ ᱟᱹᱲᱟᱹ ᱠᱚᱨᱮᱱᱟᱜ ᱯᱟᱹᱨᱤᱥ ᱵᱚᱱ ᱧᱮᱞ ᱠᱮᱜᱼᱟ᱾ ᱟᱫᱚ ᱚᱱᱟ ᱫᱚ ᱧᱩᱱᱩᱢ, ᱧᱩᱱᱩᱢ, ᱩᱧᱩᱢ, ᱠᱟᱱᱣᱟ, ᱜᱩᱱᱩᱱ, ᱟᱨ ᱛᱮᱦᱮᱧ ᱫᱚᱵᱚᱱ ᱧᱮᱞᱟ ᱛᱚᱱᱚᱲ ᱯᱟᱹᱨᱤᱥ ᱫᱚ ᱪᱮᱫ? ᱛᱚᱱᱚᱲ ᱯᱟᱹᱨᱤᱥ᱾ ᱟᱨ ᱛᱚᱱᱚᱲ ᱯᱟᱹᱨᱤᱥ ᱫᱚ ᱤᱝᱞᱤᱥ ᱛᱮᱠᱚ ᱢᱮᱛᱟᱜ ᱠᱟᱱᱟ ᱟᱰᱵᱷᱚᱨᱵ᱾ ᱟᱫᱚ ᱢᱟ ᱛᱮᱦᱮᱧ ᱱᱚᱣᱟ ᱛᱚᱱᱚᱲ ᱯᱟᱹᱨᱤᱥ ᱧᱮᱞ ᱢᱟᱲᱟᱝ ᱨᱮ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ ᱨᱮᱦᱚᱸ ᱱᱟᱣᱟ ᱜᱮᱵᱚᱱ ᱧᱮᱞᱮᱫᱼᱟ, ᱥᱟᱵᱥᱠᱨᱟᱭᱤᱵ ᱢᱟ ᱛᱟᱵᱚᱱ᱾ ᱟᱨ ᱥᱟᱵᱥᱠᱨᱟᱭᱤᱵ ᱞᱮᱠᱷᱟᱱ ᱱᱚᱝᱠᱟ ᱱᱟᱣᱟ ᱱᱟᱣᱟ ᱩᱪᱷᱟᱹᱱᱚᱜᱼᱟ, ᱥᱚᱸᱜᱮ ᱛᱮ ᱟᱵᱚ ᱴᱷᱮᱱ ᱵᱟᱲᱟᱭ ᱫᱟᱲᱮᱭᱟᱜᱼᱟ᱾ ᱢᱟ ᱮᱱᱠᱷᱟᱱ ᱵᱚᱱ ᱧᱮᱞᱟ ᱛᱮᱦᱮᱧ ᱛᱚᱱᱚᱲ ᱯᱟᱹᱨᱤᱥ ᱫᱚ ᱪᱮᱫ? ᱢᱟ ᱮᱱᱠᱷᱟᱱ ᱛᱚᱱᱚᱲ ᱯᱟᱹᱨᱤᱥ ᱫᱚ ᱠᱟᱱᱣᱟ ᱯᱟᱹᱨᱤᱥ ᱨᱮᱭᱟᱜ ᱢᱤᱫᱴᱟᱝ ᱟᱹᱲᱟᱹ ᱨᱮ ᱠᱟᱱᱣᱟ ᱯᱟᱹᱨᱤᱥ ᱨᱮᱱᱟᱜ ᱟᱡᱟᱜ ᱛᱚᱞ ᱛᱮᱫ ᱱᱟᱦᱟᱜ, ᱠᱟᱱᱣᱟ ᱯᱟᱹᱨᱤᱥ ᱨᱮᱱᱟᱜ ᱛᱚᱞ ᱛᱮᱫ ᱜᱮ ᱱᱟᱦᱟᱜ ᱮ ᱥᱚᱫᱚᱨᱟ᱾ ᱟᱫᱚ ᱚᱱᱟ ᱫᱚ ᱚᱠᱟ ᱞᱮᱠᱟ? ᱵᱟ ᱠᱟᱱᱣᱟ ᱯᱟᱹᱨᱤᱥ ᱫᱚ ᱚᱠᱟ ᱱᱟᱦᱟᱜ ᱱᱚᱜᱼᱚᱭ ᱦᱩᱲᱩ ᱠᱚ ᱨᱚᱦᱚᱭᱮᱫᱼᱟ, ᱨᱚᱦᱚᱭᱮᱫᱼᱟ ᱠᱚ ᱢᱤᱫᱴᱟᱝ ᱠᱟᱱᱣᱟ ᱯᱟᱹᱨᱤᱥ ᱟᱹᱲᱟᱹ ᱠᱟᱱᱟ᱾ ᱵᱟᱠᱷᱟᱱ ᱫᱚ ᱥᱮᱱᱚᱜ ᱠᱟᱱᱟᱭ, ᱚᱱᱟ ᱢᱤᱫᱴᱟᱝ ᱠᱟᱱᱣᱟ ᱯᱟᱹᱨᱤᱥ ᱟᱹᱲᱟᱹ᱾ ᱟᱨ ᱢᱤᱫᱴᱟᱝ ᱞᱤᱸᱡᱤᱜ ᱠᱟᱱᱟ, ᱵᱟᱠᱷᱟᱱ ᱫᱚ ᱦᱤᱡᱩᱜ ᱠᱟᱱᱟ, ᱥᱮᱱᱚᱜ ᱠᱟᱱᱟ, ᱩᱰᱟᱹᱜ ᱠᱟᱱᱟ, ᱪᱮᱫ ᱪᱚ ᱢᱤᱫᱴᱟᱝ ᱠᱟᱹᱢᱤ ᱠᱟᱱᱟᱭ, ᱚᱱᱮ ᱚᱱᱟ ᱜᱮ ᱱᱟᱦᱟᱜ ᱠᱟᱱᱣᱟ ᱯᱟᱹᱨᱤᱥ ᱢᱟᱲᱟᱝ ᱵᱚᱱ ᱵᱟᱲᱟᱭ ᱟᱠᱟᱫ ᱜᱮᱭᱟ᱾ ᱟᱫᱚ ᱚᱱᱮ ᱚᱱᱟ ᱠᱟᱱᱣᱟ ᱯᱟᱹᱨᱤᱥ ᱨᱮᱱᱟᱝ ᱜᱮ ᱱᱟᱦᱟᱜ ᱱᱚᱰᱮ ᱫᱚᱭ, ᱚᱱᱟ ᱛᱮᱫ ᱜᱮ ᱱᱚᱰᱮ ᱫᱚᱭ ᱥᱚᱫᱚᱨᱟ ᱱᱚᱣᱟ ᱛᱚᱱᱚᱲ ᱯᱟᱹᱨᱤᱥ ᱫᱚ᱾ ᱟᱨ ᱱᱚᱜᱼᱚᱭ ᱵᱚᱱ ᱧᱮᱞᱟ, ᱛᱚᱱᱚᱲ ᱯᱟᱹᱨᱤᱥ ᱫᱚ ᱱᱚᱝᱠᱟ ᱟᱭᱟᱜ ᱠᱟᱹᱢᱤ ᱛᱮᱫ ᱱᱟᱦᱟᱜ ᱪᱮᱫ ᱪᱤᱠᱟᱹᱭᱟ, ᱵᱟᱹᱭ ᱵᱟᱹᱭ ᱠᱟᱹᱢᱤ ᱠᱟᱱᱟ᱾ ᱚᱱᱮ ᱡᱮ ᱠᱟᱹᱢᱤ ᱛᱮᱫ ᱱᱟᱦᱟᱜ, ᱠᱟᱹᱢᱤ ᱛᱮᱫ ᱫᱚ ᱵᱟᱹᱭ ᱵᱟᱹᱭ ᱠᱟᱹᱢᱤ ᱠᱟᱱᱟ, ᱵᱟᱹᱭ ᱵᱟᱹᱭ, ᱵᱟᱠᱷᱟᱱ ᱫᱚ ᱨᱮᱸᱡᱮ ᱨᱮᱸᱡᱮ ᱞᱤᱸᱡᱤᱜ ᱠᱟᱱᱟ, ᱨᱮᱸᱡᱮ ᱨᱮᱸᱡᱮ ᱞᱤᱸᱡᱤᱜ ᱠᱟᱱᱟ, ᱵᱟᱠᱷᱟᱱ ᱫᱚ ᱫᱷᱟᱹᱜᱟᱹᱣ ᱫᱷᱟᱹᱜᱟᱹᱣ ᱡᱩᱞᱩᱜ ᱠᱟᱱᱟ, ᱡᱩᱞᱩᱜ ᱠᱟᱱᱟ, ᱫᱷᱟᱹᱜᱟᱹᱣ ᱫᱷᱟᱹᱜᱟᱹᱣ ᱡᱩᱞᱩᱜ ᱠᱟᱱᱟ, ᱦᱟᱫᱟᱨ ᱦᱟᱫᱟᱨ ᱦᱚᱭᱮᱜᱼᱟ, ᱟᱨ ᱵᱟᱠᱷᱟᱱ ᱩᱠᱩ ᱩᱠᱩᱛᱮ ᱥᱮᱱᱚᱜ ᱠᱟᱱᱟᱭ, ᱥᱮᱱᱚᱜ ᱠᱟᱱᱟᱭ, ᱮᱱᱠᱷᱟᱱ ᱩᱠᱩ ᱩᱠᱩᱛᱮ ᱥᱮᱱᱚᱜ ᱠᱟᱱᱟᱭ᱾ ᱚᱱᱮ ᱡᱮ ᱛᱚᱞ ᱛᱮᱫ ᱱᱟᱦᱟᱜ, ᱟᱭᱟᱜ ᱠᱟᱹᱢᱤ ᱨᱮᱱᱟᱜ ᱛᱚᱞ, ᱞᱚᱜᱚᱱ ᱞᱚᱜᱚᱱᱮ ᱠᱟᱹᱢᱤ ᱠᱟᱱᱟ, ᱩᱠᱩ ᱩᱠᱩᱛᱮ ᱥᱮᱱᱚᱜ ᱠᱟᱱᱟ, ᱵᱟᱹᱭ ᱵᱟᱹᱭ ᱥᱮᱱᱚᱜ ᱠᱟᱱᱟ, ᱦᱟᱫᱟᱨ ᱦᱟᱫᱟᱨ ᱮ ᱦᱚᱭᱮᱜᱼᱟ, ᱦᱤᱥᱤᱲ ᱦᱤᱥᱤᱲ ᱮ ᱦᱚᱭᱮᱜᱼᱟ, ᱚᱱᱮ ᱚᱱᱟ ᱠᱚ, ᱱᱚᱜᱼᱚ ᱱᱚᱝᱠᱟᱱᱟᱜ ᱠᱚᱫᱚ ᱛᱚᱱᱚᱲ ᱯᱟᱹᱨᱤᱥ ᱟᱹᱲᱟᱹ ᱠᱚ ᱢᱮᱛᱟᱜ ᱠᱟᱱᱟ᱾ ᱢᱤᱫ ᱦᱚᱲᱮ ᱫᱟᱹᱲ ᱟᱠᱟᱜᱼᱟ, ᱞᱮᱸᱜᱮᱫ ᱥᱮᱯᱮᱫ ᱮ ᱫᱟᱹᱲ ᱟᱠᱟᱜᱼᱟ, ᱜᱟᱞᱢᱟᱨᱟᱣ ᱠᱟᱱᱟᱭ, ᱠᱷᱟᱯᱟᱭ ᱠᱷᱩᱯᱟᱹᱭ ᱜᱟᱞᱢᱟᱨᱟᱣ ᱠᱟᱱᱟ, ᱟᱨ ᱵᱟᱝᱠᱷᱟᱱ ᱜᱟᱲ ᱜᱩᱲ ᱠᱚ ᱛᱟᱯᱟᱢ ᱠᱟᱱᱟ᱾ ᱱᱚᱜᱼᱚ ᱱᱚᱝᱠᱟᱱᱟᱜ ᱚᱱᱟ ᱠᱟᱹᱢᱤ ᱨᱮᱱᱟᱜ ᱛᱚᱲ, ᱡᱟᱦᱟᱱᱟᱜ ᱠᱟᱹᱢᱤ ᱦᱩᱭᱩᱜᱼᱟ, ᱵᱟᱹᱫᱽ ᱨᱮᱠᱚ ᱠᱟᱹᱢᱤ ᱠᱟᱱᱟ, ᱵᱟᱹᱭ ᱵᱟᱹᱭ ᱠᱚ ᱠᱟᱹᱢᱤ ᱠᱟᱱᱟ᱾ ᱪᱮᱫ ᱞᱮᱠᱟ ᱠᱚ ᱠᱟᱹᱢᱤ ᱠᱟᱱᱟ? ᱵᱟᱝ, ᱵᱟᱹᱭ ᱵᱟᱹᱭ ᱠᱚ ᱠᱟᱹᱢᱤ ᱠᱟᱱᱟ᱾ ᱪᱮᱫ ᱞᱮᱠᱟ ᱠᱚ ᱠᱟᱹᱢᱤ ᱠᱟᱱᱟ? ᱞᱚᱜᱚᱱ ᱠᱚ ᱠᱟᱹᱢᱤ ᱠᱟᱱᱟ᱾ ᱡᱟᱦᱟᱱᱟᱜ ᱚᱱᱟ ᱠᱟᱹᱢᱤ ᱠᱟᱱᱟᱭ, ᱩᱱ ᱫᱚ ᱪᱮᱫ ᱞᱮᱠᱟᱭ ᱥᱮᱱᱚᱜ ᱠᱟᱱᱟ? ᱵᱟᱹᱭ ᱵᱟᱹᱭ ᱥᱮᱱᱚᱜ ᱠᱟᱱᱟ᱾ ᱛᱚ, ᱱᱚᱜᱼᱚ ᱱᱚᱝᱠᱟᱱᱟᱜ ᱠᱚ, ᱞᱤᱸᱡᱤᱜ ᱠᱟᱱᱟ, ᱨᱮᱸᱡᱮ ᱨᱮᱸᱡᱮ ᱞᱤᱸᱡᱤᱜ ᱠᱟᱱᱟ, ᱚᱱᱮ ᱚᱱᱠᱟ ᱫᱷᱟᱹᱜᱟᱹᱣ ᱫᱷᱟᱹᱜᱟᱹᱣ, ᱨᱮᱸᱡᱮ ᱨᱮᱸᱡᱮ, ᱞᱚᱜᱚᱱ ᱞᱚᱜᱚᱱ, ᱵᱟᱠᱷᱟᱱ ᱞᱮᱸᱡᱮᱫ ᱥᱮᱯᱮᱫ, ᱚᱱᱮ ᱚᱱᱠᱟᱱᱟᱜ ᱱᱟᱦᱟᱜ ᱠᱟᱹᱢᱤ ᱨᱮᱱᱟᱜ ᱡᱟᱦᱟᱸ ᱛᱚᱲ ᱱᱟᱦᱟᱜ, ᱚᱱᱟ ᱠᱟᱹᱢᱤ ᱨᱮᱱᱟᱜ ᱛᱚᱲ ᱠᱟᱱᱟ, ᱚᱱᱮ ᱚᱱᱟ ᱛᱚᱲ ᱜᱮ ᱱᱟᱦᱟᱜ ᱠᱚ ᱢᱮᱛᱟᱜ ᱠᱟᱱᱟ ᱛᱚᱱᱚᱲ ᱯᱟᱹᱨᱤᱥ ᱟᱹᱲᱟᱹ᱾ ᱱᱚᱣᱟ ᱛᱚᱱᱚᱲ ᱯᱟᱹᱨᱤᱥ ᱟᱹᱲᱟᱹ ᱯᱟᱞᱮᱫ ᱵᱚᱱ ᱵᱩᱡᱷᱟᱹᱣ ᱥᱟᱹᱛ ᱤᱫᱤ ᱠᱮᱜᱼᱟ᱾ ᱱᱚᱰᱮ ᱫᱚ ᱟᱹᱰᱤᱜᱟᱱ ᱱᱟᱦᱟᱜ ᱞᱟᱹᱭ ᱨᱮᱭᱟᱜ ᱫᱚ ᱵᱟᱭ ᱞᱟᱹᱠᱛᱤ ᱠᱟᱱᱟ᱾ ᱵᱩᱡᱷᱟᱹᱣ ᱥᱟᱹᱛ ᱤᱫᱤ ᱠᱮᱜᱼᱟ ᱵᱚᱱ ᱛᱚᱱᱚᱲ ᱯᱟᱹᱨᱤᱥ ᱫᱚ ᱱᱟᱦᱟᱜ ᱪᱮᱫ ᱠᱟᱱᱟ ᱢᱮᱱᱛᱮ᱾ ᱟᱫᱚ ᱢᱟ ᱟᱨᱦᱚᱸ ᱱᱚᱝᱠᱟ ᱛᱟᱺᱜᱤ ᱛᱟᱲᱟ ᱛᱟᱦᱮᱱ ᱢᱟ᱾ ᱛᱚᱱᱚᱝ ᱯᱟᱹᱨᱤᱥ, ᱛᱚᱱᱚᱲ ᱛᱟᱭᱚᱢ ᱛᱚᱱᱚᱝ, ᱛᱚᱱᱚᱝ ᱯᱟᱹᱨᱤᱥ ᱟᱹᱲᱟᱹ ᱫᱚ ᱪᱮᱫ ᱠᱚ ᱢᱮᱛᱟᱜᱼᱟ? ᱢᱟ ᱮᱱᱠᱷᱟᱱ ᱱᱚᱣᱟ ᱫᱚᱥᱟᱨ ᱨᱮᱵᱚᱱ ᱧᱮᱞᱟ, ᱛᱟᱺᱜᱤ ᱛᱟᱲᱟ ᱛᱟᱦᱮᱱ ᱢᱟ᱾ ᱢᱟ ᱛᱚᱵᱮ᱾